ᱮ, ᱟᱞᱚᱢ ᱧᱩᱨᱩᱜᱼᱟ᱾ ᱤᱧᱟᱹᱜ ᱫᱟᱭᱤᱛᱛᱚ ᱨᱮᱫᱚ ᱵᱟᱝ᱾ ᱦᱚᱸ, ᱦᱚᱸ, ᱦᱚᱸ᱾ ᱤᱱᱟᱹ ᱠᱷᱟᱱ ᱜᱮ, ᱤᱱᱟᱹ ᱠᱷᱟᱱ ᱜᱮ᱾ ᱞᱟᱦᱟ ᱛᱩᱭᱩᱜ ᱠᱟᱛᱮ ᱤᱭᱟᱹᱭ ᱢᱮ ᱫᱮ᱾ ᱞᱟᱦᱟ ᱟᱹᱜᱩᱭ ᱢᱮ, ᱜᱟᱫᱟᱨ ᱜᱟᱫᱟᱨ᱾ ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱥᱮᱛᱟᱜ ᱟᱨ ᱥᱟᱶᱛᱮ ᱥᱟᱹᱜᱩᱱ ᱡᱚᱦᱟᱨ᱾ ᱟᱨ ᱨᱤᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱯᱮ ᱧᱮᱞ ᱫᱟᱲᱮᱭᱟᱞᱮ ᱠᱟᱱ ᱜᱮᱭᱟ, ᱟᱨ ᱱᱚᱰᱮ ᱜᱮ ᱢᱮᱱᱟᱜ ᱞᱮᱭᱟ᱾ ᱛᱚ ᱛᱮᱦᱮᱧ ᱫᱚᱞᱮ ᱪᱟᱞᱟᱜ ᱞᱟᱹᱜᱤᱫᱼᱟ᱾ ᱛᱚ ᱱᱚᱜᱼᱚᱭ ᱠᱷᱟᱹᱡᱟᱹᱲᱤ ᱞᱮ ᱡᱚᱢ ᱫᱟ᱾ ᱟᱨ ᱱᱚᱣᱟ ᱫᱷᱟᱨᱮ ᱨᱮᱫᱚ ᱱᱩᱠᱤᱱ ᱢᱟᱹᱭ ᱛᱟᱹᱠᱤᱱ, ᱱᱩᱠᱤᱱ ᱠᱷᱟᱹᱡᱟᱹᱲᱤ ᱠᱤᱱ ᱡᱚᱢ ᱫᱟ᱾ ᱟᱨ ᱱᱩᱠᱩ, ᱦᱮᱸ, ᱥᱤᱢ ᱠᱚ ᱜᱚᱡ ᱟᱠᱟᱫᱮᱭᱟ, ᱱᱚᱛᱮ ᱨᱮᱫᱚ ᱪᱟᱞᱟᱜ ᱠᱟᱱᱟ, ᱢᱟᱱᱮ ᱧᱟᱢᱮᱫ ᱜᱮᱭᱟ ᱯᱮ᱾ ᱟᱨ ᱱᱩᱠᱩ ᱥᱟᱞᱟᱜ ᱫᱚ ᱛᱮᱦᱮᱧ ᱜᱮ ᱤᱧᱟᱹᱜ ᱞᱟᱥᱴ ᱵᱞᱚᱜ ᱫᱚ, ᱪᱮᱫᱟᱜ ᱥᱮ ᱱᱩᱠᱩ ᱦᱚᱸ ᱪᱟᱞᱟᱜ ᱟᱠᱚ ᱚᱲᱟᱜ᱾ ᱟᱨ ᱱᱚᱛᱮ ᱨᱮ ᱢᱟᱨᱟᱝ ᱢᱟᱹᱭ ᱫᱩᱲᱩᱵ ᱟᱠᱟᱱᱟᱭ, ᱵᱚᱲᱚ᱾ ᱡᱚᱛᱚ ᱦᱚᱲ ᱜᱮ ᱱᱚᱜᱼᱚᱭ ᱱᱤᱛᱚᱜ ᱫᱚ ᱱᱟᱥᱛᱟᱜ ᱠᱟᱱᱟᱞᱮ, ᱠᱟᱹᱴᱤᱡ ᱠᱟᱹᱴᱤᱡ ᱠᱷᱟᱹᱡᱟᱹᱲᱤ ᱞᱮ ᱡᱚᱢ ᱫᱟ᱾ ᱟᱨ ᱱᱩᱠᱩ ᱦᱚᱸ 10ᱴᱟ ᱨᱮᱱᱟᱜ ᱜᱟᱹᱰᱤ ᱛᱮᱠᱚ ᱪᱟᱞᱟᱜ ᱞᱟᱹᱜᱤᱫᱼᱟ, ᱦᱩᱰᱤᱧ ᱢᱟᱢᱟ ᱛᱟᱠᱚ᱾ ᱱᱚᱛᱮ ᱨᱮ ᱵᱟᱹᱦᱩ ᱦᱚᱸ ᱪᱷᱩᱴᱟᱹᱣ ᱠᱟᱱᱟ ᱦᱚᱨᱚᱵᱚᱨᱚ ᱜᱮ᱾ ᱥᱟᱥᱟᱝ ᱠᱚ, ᱢᱚᱥᱞᱟ ᱠᱚ᱾ ᱥᱟᱥᱟᱝ ᱠᱚ, ᱢᱚᱥᱞᱟ ᱠᱚ᱾ ᱦᱮᱸ, ᱱᱩᱭ ᱢᱟᱹᱭ ᱧᱮᱞᱮ ᱯᱮ ᱪᱮᱫᱠᱟ ᱡᱚᱢ ᱪᱷᱩᱴᱟᱹᱣ ᱠᱟᱱᱟ ᱮᱠᱞᱟ ᱮᱠᱞᱟ ᱜᱮ᱾ ᱦᱤᱡᱩᱜ ᱯᱮ, ᱦᱤᱡᱩᱜ ᱯᱮ ᱡᱚᱢ ᱫᱮᱞᱟ᱾ ᱛᱚ ᱯᱩᱨᱟᱹ ᱥᱮᱛᱟᱜ ᱨᱮᱜᱮ ᱥᱤᱢ ᱠᱚ ᱜᱚᱡ ᱠᱟᱜ ᱞᱮᱭᱟ᱾ ᱛᱚ ᱦᱩᱰᱤᱧ ᱢᱟᱢᱟ ᱛᱟᱠᱚ ᱫᱚ ᱩᱱᱠᱩ ᱫᱚ ᱥᱟᱺᱜᱤᱧ ᱜᱮᱠᱚ ᱪᱟᱞᱟᱜᱼᱟ ᱥᱮ, ᱩᱱᱠᱩ ᱫᱚ ᱵᱟᱨᱟᱠᱯᱩᱨ ᱨᱮᱠᱚ ᱛᱟᱦᱮᱱᱟ, ᱛᱚ ᱩᱱ ᱥᱟᱺᱜᱤᱧ ᱪᱟᱞᱟᱜ ᱟᱠᱚ᱾ ᱚᱱᱟ ᱠᱷᱟᱹᱛᱤᱨ ᱜᱮ ᱥᱮᱛᱟᱜ ᱥᱮᱛᱟᱜ ᱜᱮ ᱥᱤᱢ ᱠᱚ ᱜᱚᱡ ᱠᱟᱜ ᱞᱮᱭᱟ᱾ ᱥᱮᱛᱟᱜ ᱥᱮᱛᱟᱜ ᱜᱮ ᱨᱟᱱᱟ ᱵᱟᱱᱟ ᱫᱚ ᱪᱟᱞᱟᱜ ᱠᱟᱱᱟ ᱟᱨ ᱟᱞᱮ ᱫᱚᱞᱮ ᱪᱟᱞᱟᱜᱼᱟ ᱦᱟᱸᱜ ᱤᱱᱠᱟᱹ ᱡᱚᱢ ᱵᱟᱲᱟ ᱠᱟᱛᱮ 1ᱴᱟ 2ᱴᱟ ᱥᱮᱭ ᱵᱟᱡᱟᱜ ᱜᱮᱭᱟ᱾ ᱟᱞᱮ ᱫᱚ ᱠᱳᱱᱳ ᱴᱮᱱᱥᱚᱱ ᱵᱟᱝ, ᱱᱩᱠᱩ ᱜᱮ ᱞᱚᱜᱚᱱ ᱠᱚ ᱪᱟᱞᱟᱜᱼᱟ᱾ ᱦᱟᱭ ᱠᱚᱨᱚ᱾ ᱦᱮᱸ? ᱫᱟᱸᱲᱟᱣ᱾ ᱞᱟᱹᱭ ᱢᱮ, ᱪᱟᱞᱟᱜ ᱟᱞᱮ᱾ ᱟᱨ ᱠᱤ ᱚᱱᱠᱟ? ᱟᱞᱮ ᱫᱚ ᱛᱮᱦᱮᱧ ᱫᱚ ᱥᱮᱛᱟᱜ ᱥᱮᱛᱟᱜ ᱜᱮ ᱚᱲᱟᱜ ᱞᱮ ᱪᱟᱞᱟᱜᱼᱟ, ᱟᱹᱰᱤ ᱥᱟᱺᱜᱤᱧ ᱜᱮᱭᱟᱞᱮ᱾ ᱚᱱᱟ ᱠᱷᱟᱹᱛᱤᱨ ᱥᱮᱛᱟᱜ ᱥᱮᱛᱟᱜ ᱜᱮ ᱥᱮᱛᱟᱜ ᱥᱮᱛᱟᱜ ᱜᱮ ᱨᱟᱱᱟ ᱵᱟᱱᱟ ᱪᱟᱞᱟᱜ ᱠᱟᱱᱟ, ᱪᱟᱞᱟᱜ ᱟᱠᱚ ᱦᱟᱸᱜ᱾ ᱦᱳᱭ᱾ ᱛᱚ ᱱᱚᱜᱼᱚᱭ ᱱᱚᱰᱮ ᱯᱤᱭᱟᱹᱨᱤ ᱫᱟᱨᱮ ᱢᱮᱱᱟᱜᱼᱟ, ᱱᱚᱰᱮ ᱱᱩᱠᱩ ᱡᱚᱢ ᱫᱟᱠᱚ᱾ ᱱᱚᱰᱮ ᱪᱮᱫ ᱢᱮᱱᱟᱜᱼᱟ? ᱛᱚ ᱜᱟᱫᱟᱨ ᱟᱠᱟᱱᱟ, ᱜᱟᱫᱟᱨ ᱟᱠᱟᱱᱟ, ᱢᱟᱹᱭ ᱛᱩᱭᱩᱜ ᱫᱟᱭ᱾ ᱛᱩᱭᱩᱜ ᱫᱟᱞᱤᱧ᱾ ᱦᱟᱱᱛᱮ ᱨᱮ ᱢᱮᱱᱟᱜᱼᱟ᱾ ᱛᱤᱱᱟᱹᱜ ᱥᱩᱨ ᱨᱮ ᱧᱮᱞ ᱯᱮ, ᱛᱤᱱᱟᱹᱜ ᱥᱩᱨ ᱨᱮ ᱡᱚ ᱠᱟᱱᱟ᱾ ᱱᱚᱜᱼᱚᱭ ᱯᱩᱨᱟᱹ ᱱᱚᱣᱟ ᱠᱚᱨᱮ, ᱱᱚᱣᱟ ᱠᱚᱫᱚ ᱟᱹᱣᱨᱤᱭᱟᱜᱼᱟ᱾ ᱜᱚᱫ ᱦᱚᱸ ᱰᱟᱝ ᱛᱩᱭᱩ ᱛᱩᱭᱩᱜ ᱫᱟ, ᱜᱚᱫ ᱦᱚᱧ ᱜᱚᱫ ᱫᱟ᱾ ᱢᱟᱥᱮ, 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 ᱢᱟᱥᱮ᱾ ᱱᱚᱣᱟ, ᱚᱱᱟ ᱫᱚ ᱟᱹᱰᱤ ᱪᱮᱦᱨᱟ ᱵᱩᱡᱷᱟᱹᱜᱼᱟ ᱵᱩᱞᱩᱝ ᱢᱟᱹᱨᱤᱪ ᱟᱛᱮ ᱥᱮ᱾ ᱱᱚᱝᱠᱟ ᱜᱮ ᱥᱤᱵᱤᱞᱟ, ᱯᱩᱨᱟᱹ ᱵᱮᱞᱮᱭᱟᱜ ᱫᱚ ᱥᱮ ᱪᱮᱠᱟ ᱪᱚ ᱵᱩᱡᱷᱟᱹᱜᱼᱟ᱾ ᱱᱚᱣᱟ ᱠᱚᱫᱚ, ᱱᱚᱣᱟ ᱯᱩᱨᱟᱹ ᱠᱟᱸᱪᱟ ᱜᱮᱭᱟ᱾ ᱱᱚᱣᱟ ᱠᱚᱨᱮ ᱧᱮᱞ ᱫᱟᱲᱮᱭᱟᱜ ᱠᱟᱱᱟ ᱯᱮ? ᱯᱩᱨᱟᱹ ᱱᱚᱜᱼᱚᱭ ᱧᱮᱞ ᱯᱮ, ᱪᱮᱠᱟ ᱡᱚ ᱠᱟᱱᱟ ᱛᱤᱱᱟᱹᱜ ᱥᱩᱨ ᱨᱮ᱾ ᱦᱟᱱᱮ ᱦᱟᱸᱰᱮ ᱜᱟᱫᱟᱨ ᱟᱠᱟᱱᱟ ᱥᱮ ᱪᱮᱫ? ᱚᱸᱰᱮᱱᱟᱜ, ᱚᱱᱟ ᱡᱟᱦᱟᱸ ᱡᱷᱚᱢᱠᱟ ᱢᱮᱱᱟᱜᱼᱟ᱾ ᱦᱳᱭ, ᱦᱳᱭ, ᱚᱸᱰᱮ ᱧᱮᱞ ᱢᱮᱥᱮ ᱚᱸᱰᱮ᱾ ᱦᱟᱯᱮ ᱥᱮ, ᱚᱱᱟ ᱫᱷᱟᱨᱮ ᱛᱮᱧ ᱧᱮᱞ ᱞᱮᱜᱮ᱾ ᱫᱮᱡᱚᱜ ᱢᱮ ᱫᱟᱨᱮ᱾ ᱫᱟᱨᱮ ᱫᱮᱡᱚᱜ ᱢᱮᱥᱮ᱾ ᱧᱮᱞᱮ ᱯᱮ ᱱᱩᱭ ᱦᱚᱯᱚᱱ ᱢᱟᱹᱭ ᱪᱮᱠᱟ ᱫᱟᱨᱮ ᱫᱮᱡᱚᱜ ᱠᱟᱱᱟᱭ᱾ ᱫᱟᱨᱮ ᱫᱮᱡ ᱛᱮ ᱮᱠᱥᱯᱟᱨᱴ᱾ ᱮ, ᱟᱞᱚᱢ ᱧᱩᱨᱩᱜᱼᱟ᱾ ᱤᱧᱟᱹᱜ ᱫᱟᱭᱤᱛᱛᱚ ᱨᱮᱫᱚ ᱵᱟᱝ᱾ ᱦᱚᱸ, ᱦᱚᱸ, ᱦᱚᱸ᱾ ᱤᱱᱟᱹ ᱠᱷᱟᱱ ᱜᱮ, ᱤᱱᱟᱹ ᱠᱷᱟᱱ ᱜᱮ᱾ ᱞᱟᱦᱟ ᱛᱩᱭᱩᱜ ᱠᱟᱛᱮ ᱤᱭᱟᱹᱭ ᱢᱮ ᱫᱮ᱾ ᱞᱟᱦᱟ ᱟᱹᱜᱩᱭ ᱢᱮ, ᱜᱟᱫᱟᱨ ᱜᱟᱫᱟᱨ ᱛᱩᱭᱩᱜ ᱢᱮ᱾ ᱮ, ᱦᱟᱱᱟ ᱦᱟᱱᱛᱮ ᱢᱮᱱᱟᱜᱼᱟ᱾ ᱰᱟᱝ, ᱰᱟᱝ᱾ ᱦᱟᱱᱮ ᱞᱚᱣᱟ ᱦᱚᱸ ᱧᱮᱞ ᱫᱟᱯᱮ ᱪᱮᱫ ᱡᱚ ᱠᱟᱱᱟ, ᱵᱟᱵᱟ, ᱱᱚᱸᱰᱮ ᱜᱮ ᱞᱚᱣᱟ ᱫᱟᱨᱮ ᱢᱮᱱᱟᱜᱼᱟ, ᱱᱚᱸᱰᱮ ᱜᱮ ᱯᱮᱭᱟᱨᱟ ᱫᱟᱨᱮ ᱢᱮᱱᱟᱜᱼᱟ᱾ ᱱᱚᱣᱟᱴᱟᱜ ᱫᱚᱧ ᱡᱚᱢ ᱫᱟ᱾ এই ডাং একটা নিয়ে আয় তো। এমন, এমন। একটা ডাং নিয়ে আয়। ᱱᱚᱛᱮ ᱨᱮ ᱫᱚᱢᱮ᱾ ᱮ ᱢᱟ ᱜᱳ᱾ ᱦᱟᱯᱮ, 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 ᱜᱚᱪᱷᱟᱭᱤᱧ, ᱜᱚᱪᱷᱟᱭᱤᱧ᱾ ᱢᱟᱥᱮ, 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 ᱫᱮᱠᱷᱟ ᱢᱮᱥᱮ, ᱫᱮᱠᱷᱟ ᱟᱠᱚ ᱢᱮ ᱫᱮ᱾ ᱦᱟᱯᱮ ᱜᱚᱪᱷᱟ ᱞᱮᱜᱤᱧ, ᱦᱮᱸ᱾ ᱛᱚ, ᱱᱚᱜᱼᱚᱭ ᱡᱚᱢ ᱫᱟᱹᱧ, ᱟᱹᱰᱤ ᱪᱮᱦᱨᱟ ᱵᱩᱡᱷᱟᱹᱜ ᱠᱟᱱᱟ, ᱫᱚᱢᱮ ᱥᱤᱵᱤᱞᱟ ᱱᱚᱣᱟ ᱫᱚ᱾ ᱫᱚᱢᱮ ᱦᱮᱲᱮᱢ ᱠᱟᱱᱟ᱾ ᱫᱟᱨᱮ ᱨᱮᱯᱮ ᱧᱮᱞᱮ ᱠᱟᱱ ᱜᱮᱭᱟ ᱛᱚ, ᱦᱟᱹᱱᱤ ᱢᱮᱱᱟᱭ ᱜᱮᱭᱟ᱾ ᱮᱭ, ᱧᱟᱢᱚᱜ ᱠᱟᱱᱟ᱾ ᱦᱚᱯᱚᱱ ᱢᱟᱹᱭ ᱛᱩᱭᱩ ᱠᱮᱫ ᱛᱟᱞᱮᱭᱟᱭ᱾ ᱟᱞᱮ ᱫᱚ ᱠᱷᱟᱹᱞᱤ ᱡᱚᱢ ᱦᱚᱲ᱾ ᱩᱱᱤ ᱫᱟᱨᱮ ᱫᱮᱡ ᱨᱮ ᱢᱮᱱᱟᱭ᱾ আরে, তখন আমি কথা বলছি, তোকে দেখে না যে। ᱟᱨ ᱞᱚᱣᱟ ᱦᱚᱸ ᱪᱮᱫ ᱡᱚ ᱠᱟᱱᱟ, ᱞᱚᱣᱟ ᱦᱚᱸ ᱫᱚᱢᱮ ᱡᱚ ᱠᱟᱱᱟ᱾ ᱦᱮᱸ᱾ ᱧᱮᱞᱚᱜ ᱠᱟᱱᱟ᱾ ᱪᱮᱫ ᱪᱮᱦᱨᱟ ᱧᱮᱞᱚᱜ ᱠᱟᱱᱟ, ᱧᱮᱞ ᱯᱮ, ᱥᱤᱵᱤᱞ ᱜᱮ᱾ ᱢᱟ, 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 ᱦᱮᱡ ᱠᱟᱛᱮ ᱫᱮᱠᱷᱟ ᱠᱚ ᱢᱟ᱾ ᱟᱨ ᱱᱚᱜᱼᱚ ᱱᱚᱝᱠᱟ ᱜᱮ ᱥᱤᱵᱤᱞᱟ, ᱢᱟᱱᱮ ᱯᱩᱨᱟᱹ ᱵᱤᱞᱤ ᱠᱟᱛᱮ ᱫᱚ ᱵᱟᱝ ᱥᱤᱵᱤᱞᱟ, ᱱᱚᱣᱟ ᱜᱮ ᱯᱩᱨᱟᱹ ᱵᱩᱞᱩᱝ ᱢᱟᱹᱨᱤᱪ ᱟᱛᱮ ᱯᱩᱨᱟᱹ ᱮᱴᱟᱜ ᱜᱮ ᱡᱚᱢ ᱫᱚ᱾ ᱵᱟᱹᱵᱩ ᱢᱮᱱᱟᱭ ᱤᱧ ᱴᱷᱮᱱ᱾ ᱱᱩᱭ ᱧᱮᱞᱮ ᱯᱮ, ᱫᱟᱨᱮ ᱫᱮᱡ ᱨᱮ ᱮᱠᱫᱚᱢ ᱯᱩᱨᱟᱹ 1 ᱱᱚᱢᱵᱚᱨ ᱨᱮ ᱢᱮᱱᱟᱭᱟ, ᱦᱮᱸ᱾ ᱢᱟ ᱦᱟᱞᱟᱝ ᱢᱮ, ᱦᱟᱞᱟᱝ ᱢᱮ᱾ ᱯᱮ ᱧᱮᱞᱮᱫ ᱠᱚᱜᱮᱭᱟ, ᱟᱞᱮᱨᱮᱱ ᱱᱩᱠᱩ ᱢᱟᱹᱭ ᱛᱟᱠᱚ ᱪᱟᱞᱟᱜ ᱠᱟᱱᱟ ᱠᱚ ᱚᱲᱟᱜ, ᱟᱠᱚ ᱚᱲᱟᱜ᱾ ᱱᱩᱭ ᱮᱢᱚᱱ ᱤᱫᱤ ᱜᱮ ᱛᱟᱠᱟ᱾ ᱟᱪᱪᱷᱟ, ᱴᱷᱤᱠ ᱟᱪᱷᱮ᱾ ᱱᱩᱠᱩ ᱪᱟᱞᱟᱜ ᱠᱟᱱᱟ ᱠᱚ ᱢᱟᱹᱭ ᱛᱟᱠᱚ ᱟᱠᱚ ᱚᱲᱟᱜ, ᱟᱨ ᱱᱩᱠᱩ ᱫᱚ ᱥᱟᱺᱜᱤᱧ ᱨᱮᱜᱮ ᱠᱚ ᱛᱟᱦᱮᱱᱟ ᱛᱚ, ᱚᱱᱟ ᱠᱷᱟᱹᱛᱤᱨ ᱜᱮ ᱪᱟᱞᱟᱜ ᱠᱟᱱᱟ ᱠᱚ ᱦᱟᱱᱛᱮ ᱵᱟᱨᱟᱠᱯᱩᱨ ᱥᱮᱫ᱾ এ মুনি, হাই করে দাও। মুনি রে, হাই হ্যালো করে দাও, যাচ্ছিস তো? পুরো উদ্গার ᱪᱟᱵᱟ ᱟᱠᱟᱱᱟᱢ᱾ আর কবে আসবি? ᱦᱮᱸ? ᱚ, ᱤᱭᱟᱹ ᱨᱮ ᱵᱟᱝ? ᱯᱟᱴᱟᱵᱤᱸᱫᱟᱹ᱾ ᱟᱨ ᱱᱩᱠᱩ ᱢᱟᱢᱟ ᱛᱟᱠᱚ ᱪᱟᱞᱟᱜ ᱠᱟᱱᱟ ᱠᱚ, ᱦᱩᱰᱤᱧ ᱢᱟᱢᱟ ᱛᱟᱠᱚ, ᱟᱨ ᱱᱩᱠᱩ ᱫᱚ ᱚᱱᱛᱮ ᱵᱟᱨᱟᱠᱯᱩᱨ ᱥᱮᱫ ᱨᱮᱠᱚ ᱛᱟᱦᱮᱱᱟ, ᱛᱚ ᱥᱟᱺᱜᱤᱧ ᱨᱮᱜᱮ, ᱚᱱᱟ ᱠᱷᱟᱹᱛᱤᱨ ᱥᱮᱛᱟᱜ ᱥᱮᱛᱟᱜ ᱜᱮ ᱡᱚᱢ ᱵᱟᱲᱟ ᱠᱟᱛᱮ ᱠᱚ ᱵᱤᱫᱟᱹᱭᱚᱜ ᱠᱟᱱᱟ᱾ ᱟᱨ ᱚᱱᱮ ᱥᱮᱨᱮᱧ ᱠᱚᱯᱮ ᱟᱸᱡᱚᱢᱮᱫ ᱜᱮᱭᱟ, ᱚᱱᱟ ᱫᱚ ᱦᱚᱞᱟ 30ᱥᱮ ᱡᱩᱱ ᱛᱟᱦᱮᱸ ᱠᱟᱱᱟ ᱛᱚ, ᱚᱱᱟ ᱢᱟᱱᱮ ᱚᱱᱟᱜᱮ ᱪᱟᱹᱞᱩ ᱠᱟᱫᱟ ᱠᱚ ᱥᱮᱨᱮᱧ ᱠᱚ᱾ ᱪᱚᱢᱮ, ᱪᱚᱢᱮ, ᱪᱚᱢᱮ᱾ এই টাটা, টাটা, টাটা করে দাও। এই বড়, টাটা করে দে। ᱛᱚ ᱱᱤᱛᱚᱜ ᱫᱚ ᱯᱩᱨᱟᱹ ᱡᱚᱢ ᱪᱟᱞᱟᱜ ᱠᱟᱱᱟ, ᱯᱤᱭᱟᱹᱨᱤ ᱡᱚᱢ ᱡᱷᱚᱛᱚ᱾ ᱤᱧ ᱫᱚᱧ ᱡᱚᱢ ᱪᱟᱵᱟ ᱠᱮᱫᱟ᱾ ᱮᱠᱞᱟ ᱛᱮᱧ ᱛᱩᱭᱩᱜ ᱠᱮᱫᱟ, ᱤᱧ ᱫᱚ ᱢᱤᱫᱴᱮᱱ ᱢᱤᱫᱴᱮᱱ᱾ ᱩᱱᱟᱹᱜ ᱪᱮᱛᱟᱱ ᱫᱮᱡ ᱠᱟᱛᱮ ᱤᱧ ᱛᱩᱭᱩᱜ ᱠᱮᱫᱟ᱾ ᱢᱟᱹᱡᱷᱤ ᱫᱚ ᱵᱟᱭ ᱠᱩᱲᱟᱹᱣ ᱞᱮᱱᱟ᱾